ᱠᱚᱲᱟ ᱦᱚᱯᱚᱱ ᱵᱟᱝᱠᱷᱟᱱ ᱠᱤ ᱪᱟᱥ ᱫᱚ ᱜᱟᱱᱚᱜᱼᱟ? ᱢᱟᱱᱮ ᱠᱚᱲᱟ ᱟᱨ ᱠᱩᱲᱤ ᱛᱟᱦᱮᱸ ᱞᱮᱱ ᱱᱟᱝ ᱜᱮ ᱪᱟᱥ ᱫᱚ ᱜᱟᱱᱚᱜᱼᱟ᱾ ᱡᱟᱶᱟᱭ ᱠᱟᱛᱮ ᱦᱚᱸ ᱱᱚᱜᱼᱚᱭ ᱱᱚᱝᱠᱟ, ᱡᱟᱶᱟᱭ ᱢᱟ ᱦᱟᱱᱮ ᱛᱟᱢᱤᱞᱱᱟᱹᱰᱩᱭ ᱪᱟᱞᱟᱜᱼᱟ᱾ ᱪᱷᱩᱴᱠᱤ ᱮᱨᱟ ᱠᱚ ᱟᱺᱜᱤᱨ ᱠᱟᱛᱮ ᱠᱚ ᱩᱴᱷᱟᱹᱜ ᱠᱟᱱᱟ ᱱᱮᱛᱟᱨ ᱠᱟᱨ᱾ ᱦᱮᱞᱳ ᱦᱟᱭ, ᱥᱟᱱᱟᱢ ᱜᱟᱛᱮ ᱠᱚᱜᱮ ᱞᱟᱥᱟᱲᱦᱮᱫ ᱜᱚᱰ ᱡᱚᱦᱟᱨ᱾ ᱤᱧ ᱜᱮ ᱟᱯᱮ ᱮᱨᱟ ᱨᱩᱥᱤᱠᱟ ᱨᱳᱢᱟᱱᱴᱤᱠ ᱠᱚᱲᱟ ᱥᱟᱦᱤᱞ ᱫᱟ᱾ ᱛᱚᱵᱮ ᱜᱟᱛᱮ ᱠᱚ, ᱯᱷᱟᱭᱱᱟᱞᱤ ᱱᱤᱛᱚᱜ ᱫᱚ ᱥᱮᱴᱮᱨ ᱟᱠᱟᱱᱟᱞᱤᱧ ᱛᱚᱲᱟ ᱜᱟᱹᱰᱤ ᱨᱮ, ᱡᱟᱦᱟᱸ ᱨᱮᱞᱮ ᱛᱚᱲᱟ ᱟᱠᱟᱜᱼᱟ ᱚᱱᱟ ᱵᱟᱹᱭᱦᱟᱹᱲ ᱛᱮᱞᱤᱧ ᱥᱮᱴᱮᱨ ᱟᱠᱟᱱᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱛᱚᱲᱟ ᱠᱚ ᱚᱠᱟ ᱞᱮᱠᱟ ᱦᱟᱨᱟ ᱚᱢᱚᱱ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ᱾ ᱪᱟᱥᱵᱟᱥ ᱠᱟᱹᱢᱤ ᱫᱚ ᱱᱚᱜᱼᱚ ᱱᱚᱝᱠᱟ ᱠᱩᱨᱩᱢᱩᱴᱩ ᱟᱹᱴᱩ ᱯᱟᱹᱴᱩ ᱜᱮ ᱪᱷᱩᱴᱟᱹᱣ ᱦᱩᱭᱩᱜᱼᱟ᱾ ᱱᱚᱜᱼᱚ ᱱᱚᱝᱠᱟ ᱟᱨᱫᱟ ᱰᱟᱹᱦᱤ, ᱟᱨᱫᱟ ᱰᱟᱹᱦᱤ ᱚᱱᱮ ᱫᱷᱚᱨᱚᱢ ᱯᱩᱡᱟᱹ ᱨᱮ ᱵᱷᱟᱨᱟ ᱜᱷᱟᱥ ᱵᱤᱫ ᱜᱤᱰᱤ ᱠᱟᱛᱮ ᱛᱚᱲᱟ ᱜᱤᱰᱤ ᱦᱩᱭᱩᱜ ᱞᱟᱹᱜᱤᱫᱚᱜ ᱱᱚᱰᱮ᱾ ᱟᱨᱫᱟ ᱰᱟᱹᱦᱤ ᱠᱮᱴᱮᱡ ᱢᱟᱴᱷ᱾ ᱟᱨᱫᱟ ᱰᱟᱹᱦᱤ᱾ ᱚᱱᱟ ᱵᱟᱹᱫᱽ ᱵᱟᱹᱭᱦᱟᱹᱲ ᱪᱟᱥ ᱤᱫᱤᱭᱟ ᱛᱚᱵᱮ ᱛᱚ᱾ ᱠᱤᱪᱷᱩ ᱱᱚᱰᱮ ᱟᱨᱫᱟ ᱰᱟᱹᱦᱤ, ᱯᱩᱨᱟᱹ ᱟᱨᱫᱟ ᱰᱟᱹᱦᱤ ᱪᱟᱵᱟ ᱟᱠᱟᱱᱟ᱾ ᱟᱨᱫᱟ ᱰᱟᱹᱦᱤ ᱨᱮ ᱡᱩᱫᱤ ᱱᱟᱦᱮᱞ ᱵᱟᱢ ᱟᱬᱜᱚᱭᱟ, ᱪᱮᱫ ᱪᱤᱠᱟᱹᱜᱼᱟ ᱞᱟᱹᱭ ᱢᱮᱥᱮ? ᱱᱚᱣᱟ ᱫᱚ ᱜᱷᱟᱥ ᱛᱮᱜᱮ ᱫᱷᱚᱨᱚᱢ ᱯᱩᱲᱤᱭᱟᱹ ᱤᱭᱟᱹ ᱪᱟᱵᱟᱜᱼᱟ, ᱠᱮᱴᱮᱡ ᱪᱟᱵᱟᱜᱼᱟ᱾ ᱚᱱᱟ ᱠᱮᱴᱮᱡ ᱦᱟᱥᱟ ᱵᱟᱝ᱾ ᱪᱮᱫ ᱮᱢ ᱢᱮᱱᱟ, ᱱᱚᱜᱼᱚ ᱱᱚᱝᱠᱟ ᱮᱠᱞᱟ ᱦᱚᱲ ᱠᱩᱲᱤ ᱦᱚᱯᱚᱱ ᱥᱩᱢᱩᱝ ᱛᱟᱦᱮᱸ ᱠᱟᱛᱮ ᱪᱮᱫ ᱤᱧ ᱪᱤᱠᱟᱹᱭᱟ? ᱠᱚᱲᱟ ᱦᱚᱯᱚᱱ ᱵᱟᱝᱠᱷᱟᱱ ᱠᱤ ᱪᱟᱥ ᱫᱚ ᱜᱟᱱᱚᱜᱼᱟ? ᱢᱟᱱᱮ ᱠᱚᱲᱟ ᱟᱨ ᱠᱩᱲᱤ ᱛᱟᱦᱮᱸ ᱞᱮᱱ ᱱᱟᱝ ᱜᱮ ᱪᱟᱥ ᱫᱚ ᱜᱟᱱᱚᱜᱼᱟ᱾ ᱢᱟᱱᱮ ᱮᱠᱞᱟ ᱛᱮᱫᱚ ᱪᱮᱫ, ᱵᱟᱝ ᱫᱚ ᱱᱟᱦᱮᱞ ᱜᱤᱧ ᱤᱭᱟᱹ, ᱵᱟᱝ ᱫᱚ ᱪᱮᱫ, ᱚᱠᱟ ᱥᱮᱱ ᱦᱚᱸ ᱵᱟᱹᱧ ᱜᱟᱱᱚᱜ ᱠᱟᱱᱟ᱾ ᱟᱫᱚ ᱪᱮᱫ, ᱱᱚᱜᱼᱚᱭ ᱠᱩᱰᱤ ᱛᱤᱧ ᱠᱚᱵᱟᱜ ᱞᱟᱹᱜᱤᱫ ᱦᱟᱸᱜ, ᱠᱩᱰᱤ ᱛᱮ ᱠᱚᱸᱰᱟᱨ ᱠᱟᱛᱮ ᱛᱷᱚᱲᱟᱧ ᱜᱤᱰᱤ ᱞᱟᱹᱜᱤᱫᱚᱜ᱾ ᱯᱮ ᱧᱮᱞᱮᱫ ᱛᱟᱵᱚᱱᱟ ᱱᱚᱜᱼᱚᱭ ᱱᱚᱝᱠᱟ ᱠᱩᱲᱤ ᱦᱚᱯᱚᱱ ᱡᱟᱱᱟᱢ ᱡᱟᱶᱟᱭ ᱠᱟᱛᱮ ᱦᱚᱸ ᱱᱚᱜᱼᱚᱭ ᱱᱚᱝᱠᱟ, ᱡᱟᱶᱟᱭ ᱢᱟ ᱦᱟᱱᱮ ᱛᱟᱢᱤᱞᱱᱟᱹᱰᱩᱭ ᱪᱟᱞᱟᱜᱼᱟ᱾ ᱪᱷᱩᱴᱠᱤ ᱮᱨᱟ ᱠᱚ ᱟᱺᱜᱤᱨ ᱠᱟᱛᱮ ᱠᱚ ᱩᱴᱷᱟᱹᱜ ᱠᱟᱱᱟ ᱱᱮᱛᱟᱨ ᱠᱟᱨ ᱫᱤᱱ᱾ ᱪᱮᱫ ᱮᱢ ᱞᱟᱹᱭᱟ, ᱚᱱᱟ ᱛᱮᱜᱮ ᱠᱷᱟᱹᱞᱤ ᱵᱟᱹᱫᱽ ᱵᱟᱹᱭᱦᱟᱹᱲ ᱡᱩᱫᱤᱢ ᱵᱟᱹᱜᱤ ᱜᱤᱰᱤᱭᱟᱜᱼᱟ, ᱵᱟᱢ ᱪᱟᱥᱟ, ᱵᱟᱢ ᱧᱮᱞᱟ, ᱟᱢ ᱡᱩᱫᱤ ᱛᱟᱹᱢᱤᱞᱱᱟᱹᱰᱩ ᱜᱮᱢ ᱥᱮᱱ ᱠᱚᱜᱼᱟ, ᱛᱟᱦᱚᱞᱮ ᱠᱷᱟᱱ ᱟᱨ ᱪᱮᱫᱟᱜ ᱮᱴᱟᱜ ᱵᱟᱹᱫᱽ ᱵᱟᱹᱭᱦᱟᱹᱲ ᱚᱵᱷᱟᱵᱽ ᱦᱚᱸ ᱪᱮᱫᱟᱜ ᱟᱨ ᱚᱱᱟ ᱵᱟᱹᱫᱽ ᱨᱮ ᱱᱟᱦᱮᱞ ᱵᱟᱭ ᱟᱬᱜᱚᱭᱟ, ᱪᱮᱫᱟᱜ ᱵᱟᱭ ᱥᱤᱭᱟ? ᱟᱨ ᱚᱱᱟ ᱛᱮᱠᱚ ᱞᱟᱹᱭᱟ, ᱵᱟᱯᱞᱟ ᱠᱟᱛᱮ ᱢᱟᱱᱮ ᱛᱟᱹᱢᱤᱞᱱᱟᱹᱰᱩ ᱦᱚᱸ ᱟᱞᱚᱢ ᱥᱮᱱ ᱥᱟᱺᱜᱤᱧᱚᱜᱼᱟ, ᱢᱟᱱᱮ ᱵᱚᱨᱥᱚ ᱨᱮ ᱠᱷᱟᱡ 6 ᱢᱟᱥ ᱨᱮ ᱢᱤᱫ ᱫᱷᱟᱣ ᱫᱚ ᱵᱟᱹᱫᱽ ᱵᱟᱹᱭᱦᱟᱹᱲ ᱦᱚᱸ ᱢᱟᱱᱮ ᱪᱟᱥ ᱫᱚ ᱫᱚᱨᱠᱟᱨ ᱜᱮ᱾ ᱵᱟᱵᱟᱭ ᱵᱟᱵᱟ, ᱪᱮᱫ ᱰᱟᱭᱞᱚᱜᱽ ᱱᱚᱣᱟ ᱫᱚᱢ ᱯᱚᱠᱲᱟᱣ ᱠᱮᱜᱼᱟ ᱢᱮᱰᱟᱢ, ᱯᱩᱨᱟᱹ ᱢᱟᱛᱷᱟ ᱜᱚᱱᱰᱚᱜᱳᱞ ᱫᱚ᱾ ᱧᱮᱞᱮᱫᱼᱟ ᱥᱮ ᱱᱚᱜᱼᱚᱭ ᱱᱚᱝᱠᱟ ᱜᱷᱟᱥ, ᱱᱚᱜᱼᱚᱭ ᱜᱷᱟᱥ ᱨᱟᱠᱟᱵ ᱠᱟᱛᱮ ᱦᱚᱸ ᱱᱚᱜᱼᱚᱭ ᱱᱟᱦᱟᱜ ᱤᱧ ᱠᱚᱸᱰᱟᱲᱤᱧ ᱥᱤᱛᱩᱝ ᱮᱱ ᱜᱮᱭᱟ᱾ ᱱᱚᱝᱠᱟ ᱠᱚᱸᱰᱟᱲᱤᱧ ᱜᱟᱱᱮᱜᱼᱟ ᱥᱮ ᱵᱟᱹᱧ ᱜᱟᱱᱮᱜᱼᱟ, ᱞᱟᱹᱭᱟᱹᱧ ᱯᱮ᱾ ᱚᱠᱚᱭ ᱠᱚ ᱡᱩᱫᱤ ᱯᱮ ᱵᱟᱲᱟᱭ ᱠᱷᱟᱡ, ᱤᱧ ᱢᱟ ᱵᱟᱹᱧ, ᱱᱟᱣᱟ ᱪᱟᱹᱥᱤᱧ ᱚᱰᱚᱠ ᱟᱠᱟᱱᱟ ᱱᱟᱦᱟᱜ, ᱱᱟᱣᱟᱧ ᱪᱟᱥᱮᱜᱼᱟ, ᱱᱟᱣᱟᱧ ᱪᱟᱹᱥᱤ ᱠᱟᱱᱟ ᱱᱟᱦᱟᱜ᱾ ᱪᱟᱥ ᱨᱮᱜᱮ ᱵᱟᱹᱧ ᱟᱬᱜᱚ ᱟᱠᱟᱱᱟ᱾ ᱩᱱ ᱵᱟᱝ ᱪᱟᱥ ᱨᱮᱦᱚᱸ ᱱᱮᱥ ᱢᱟ ᱱᱚᱜᱼᱚ ᱱᱚᱝᱠᱟ ᱞᱚᱠᱰᱟᱣᱩᱱ ᱟᱨ ᱡᱟᱶᱟᱭ ᱠᱚᱦᱚᱸ ᱛᱟᱹᱢᱤᱞᱱᱟᱹᱰᱩ ᱥᱮᱱ ᱠᱟᱛᱮᱫ ᱦᱚᱸ ᱟᱨ ᱱᱤᱛᱚᱜ ᱦᱚᱸ ᱵᱟᱠᱚ ᱦᱮᱡ ᱟᱠᱟᱱᱟ᱾ ᱪᱮᱫ ᱮᱢ ᱡᱚᱢᱟ? ᱪᱮᱫ ᱦᱚᱸ ᱵᱟᱝ ᱪᱟᱥ ᱞᱮᱠᱷᱟᱱ ᱫᱚ ᱪᱟᱥ ᱞᱮᱱᱟᱝ ᱜᱮ ᱡᱚᱢ ᱫᱟᱲᱮᱭᱟᱜᱼᱟ, ᱵᱤᱱᱟᱹ ᱪᱟᱥ ᱛᱮᱜᱮᱢ ᱡᱚᱢᱟ᱾ ᱪᱷᱩᱴᱟᱹᱣ ᱦᱩᱭ ᱠᱟᱱᱟ, ᱵᱟᱝ ᱪᱷᱩᱴᱟᱹᱣ ᱞᱮᱱᱠᱷᱟᱱ ᱞᱟᱹᱭ ᱟᱨᱫᱟ ᱰᱟᱹᱦᱤ ᱠᱮᱴᱮᱡ ᱦᱤᱢᱢᱚᱛ ᱠᱩᱲᱤ ᱯᱷᱤᱴ᱾ ᱟᱨᱫᱟ ᱰᱟᱹᱦᱤ ᱠᱮᱴᱮᱡ ᱢᱟ, ᱦᱤᱢᱢᱚᱛ ᱠᱩᱲᱤ ᱯᱷᱤᱴ ᱢᱟ᱾ ᱡᱷᱟᱹᱞ ᱠᱟᱬᱵᱟ ᱜᱚᱞᱟᱣ ᱯᱟ, ᱫᱮᱡ ᱟᱛᱮᱫ ᱥᱤᱭᱳᱜ ᱢᱮ, ᱜᱟᱹᱦᱤᱨ ᱵᱚᱞᱚᱱᱟ᱾ ᱟᱫᱚ ᱱᱚᱜᱼᱚᱭ ᱫᱚ ᱡᱷᱟᱹᱞ ᱠᱟᱬᱵᱟ ᱜᱚᱞᱟᱣ ᱯᱟ, ᱱᱟᱦᱮᱞ ᱦᱤᱡᱩᱜᱼᱟ ᱛᱚᱵᱮ ᱛᱚ ᱜᱟᱹᱦᱤᱨ ᱵᱚᱞᱚᱱᱟ᱾ ᱱᱚᱜᱼᱚᱭ ᱠᱩᱲᱤ ᱫᱚ ᱛᱤᱱᱟᱹᱜ ᱜᱟᱹᱦᱤᱨ ᱵᱚᱞᱚᱱᱟ᱾ ᱛᱚᱲᱟ ᱜᱤᱰᱤ ᱦᱩᱭᱩᱜ ᱠᱟᱱᱟ᱾ ᱱᱚᱜᱼᱚ ᱱᱚᱝᱠᱟ ᱦᱩᱲᱩ ᱱᱚᱜᱼᱚ ᱱᱚᱝᱠᱟ ᱧᱮᱞᱚᱜ ᱠᱟᱱᱟ, ᱱᱮᱜᱼᱮ ᱱᱤᱝᱠᱟᱹ ᱨᱮ ᱠᱚ ᱜᱤᱰᱤᱭᱟᱠᱚ᱾ ᱤᱥ, ᱫᱟᱜ ᱚᱸᱰᱮ ᱢᱟ ᱛᱚᱸᱵᱟ ᱫᱚᱦᱚᱭᱮᱱ ᱫᱚ, ᱨᱮᱭᱟᱜ ᱥᱮ᱾ ᱦᱩᱲᱩ ᱤᱨᱚᱜ ᱦᱚᱸᱢ ᱵᱟᱰᱟᱭ ᱨᱮᱥᱮᱱ ᱫᱚ᱾ ᱚᱠᱚᱭ ᱢᱮᱱ ᱠᱮᱫ ᱠᱟᱛᱷᱟ ᱠᱷᱟᱱ, ᱵᱟᱯᱞᱟ ᱛᱮᱢ ᱦᱮᱡ ᱠᱚᱜᱼᱟ, ᱛᱚᱵᱮ ᱛᱚ ᱡᱟᱶᱟᱭᱮᱢ ᱮᱨ ᱠᱟᱭᱟ, ᱛᱚᱵᱮ ᱛᱚ ᱦᱩᱲᱩ ᱮᱨᱚᱜ ᱦᱚᱸᱢ ᱜᱟᱱᱟ᱾ ᱜᱩᱲᱫᱟᱹᱣ ᱧᱟᱯᱟᱢ ᱦᱚᱲ ᱫᱚ᱾ ᱡᱟᱶᱟᱭᱮᱢ ᱮᱨ ᱚᱰᱚᱠ ᱫᱟᱨᱟᱢ ᱠᱮᱫᱮ ᱞᱮᱠᱟ ᱜᱮ ᱦᱩᱱᱟᱹᱝ ᱮᱨ ᱦᱩᱭᱩᱜᱼᱟ᱾ ᱠᱚᱞᱮᱡᱽ ᱨᱮᱫᱚ ᱟᱫᱚ ᱪᱮᱫ ᱠᱚᱢ ᱪᱮᱫ ᱟᱠᱟᱜᱼᱟ? ᱱᱮᱛᱟᱨ ᱢᱟᱢ ᱵᱟᱲᱟᱭᱟ, ᱱᱮᱛᱟᱨᱟᱜ ᱠᱚᱞᱮᱡᱽ᱾ ᱠᱚᱞᱮᱡᱽ ᱨᱮᱫᱚ ᱚᱱᱟ ᱠᱚ ᱵᱟᱠᱚ ᱯᱟᱲᱦᱟᱣ ᱟᱠᱟᱫ ᱯᱮᱭᱟ? ᱧᱩᱛᱩᱢ᱾ ᱧᱩᱛᱩᱢ ᱠᱚᱞᱮᱡᱽ, ᱧᱩᱛᱩᱢ ᱠᱚᱞᱮᱡᱽ ᱮᱢ ᱪᱟᱞᱟᱜᱼᱟ, ᱟᱨ ᱱᱟᱛᱮ ᱫᱚ ᱜᱟᱨᱰᱮᱱ ᱨᱮᱢ ᱠᱚᱞᱮᱡᱮᱜᱼᱟ ᱵᱮᱥ ᱴᱷᱤᱠ᱾ ᱚᱲᱟᱜ ᱨᱮ ᱠᱩᱞᱤ ᱢᱮᱠᱷᱟᱱ ᱟᱫᱚᱢ ᱞᱟᱹᱭᱚᱜ ᱠᱟᱱᱟ, "ᱵᱟᱝ ᱤᱧ ᱠᱮᱞᱟᱥ ᱟᱠᱟᱜᱼᱟ᱾" ᱮᱲᱮ ᱠᱟᱛᱷᱟ, ᱡᱤᱣᱤᱫ ᱦᱚᱲ ᱮᱲᱮ ᱠᱟᱛᱷᱟ ᱨᱚᱲ ᱫᱚ ᱛᱤᱱᱟᱹᱜ ᱟᱸᱴ ᱠᱟᱱᱟ ᱦᱟᱸᱜ᱾ ᱵᱩᱨᱞᱟ ᱠᱚᱞᱮᱡᱽ ᱨᱮ 5 ᱥᱮᱨᱢᱟᱢ ᱞᱚ ᱯᱨᱮᱠᱴᱤᱠᱟᱞ ᱠᱮᱫ ᱫᱚ, ᱵᱟᱢ ᱪᱮᱫ ᱟᱠᱟᱫᱼᱟ ᱫᱚ? ᱩᱱᱟᱹᱜ ᱱᱟᱦᱟᱜ᱾ ᱦᱳᱭ ᱵᱟᱪᱷᱟ ᱨᱮ᱾ ᱱᱩᱭ ᱠᱚᱞᱮᱡᱽ ᱠᱩᱲᱤ ᱫᱚ ᱪᱮᱫ ᱦᱚᱸ ᱵᱟᱭ ᱪᱮᱫ ᱟᱠᱟᱫᱼᱟ᱾ ᱵᱚᱭᱯᱷᱨᱮᱱᱰ ᱠᱚ ᱥᱟᱞᱟᱜ ᱨᱚᱯᱚᱲᱚᱜ ᱵᱟᱲᱮ ᱥᱮ ᱪᱮᱫᱚᱜ ᱢᱮ, ᱟᱨ ᱱᱚᱣᱟ ᱪᱮᱫ ᱮᱢ ᱪᱮᱫᱟ? ᱟᱹᱰᱤ ᱡᱟᱞᱟ, ᱟᱹᱰᱤ ᱨᱮᱸᱜᱮᱡ ᱠᱚᱥᱴᱚ, ᱱᱚᱝᱠᱟ ᱨᱮᱸᱜᱮᱡ ᱡᱟᱞᱟ ᱛᱮ ᱪᱟᱥ ᱦᱩᱭᱩᱜ ᱠᱟᱱᱟ᱾ ᱳ ᱵᱟᱵᱟ, ᱠᱚᱞᱮᱡᱽ ᱨᱮᱫᱚ ᱵᱚᱭᱯᱷᱨᱮᱱᱰ ᱥᱟᱞᱟᱜ ᱨᱚᱯᱚᱲᱚᱜ ᱯᱮ ᱥᱮᱱᱚᱜ ᱠᱟᱱ ᱛᱟᱦᱮᱱ ᱛᱚᱵᱮ? ᱟᱫᱚ ᱚᱲᱟᱜ ᱨᱮᱢ ᱛᱟᱦᱮᱸ ᱞᱮᱱ ᱥᱮ ᱚᱲᱟᱜ ᱮᱢ ᱥᱮᱱ ᱞᱮᱱᱠᱷᱟᱱ ᱩᱱᱠᱩ ᱥᱟᱞᱟᱜ ᱮᱢ ᱨᱚᱯᱚᱲ ᱫᱟᱲᱮᱭᱟᱜᱼᱟ ᱥᱮᱢ ᱧᱟᱯᱟᱢ ᱫᱟᱲᱮᱭᱟᱜᱼᱟ᱾ ᱟᱭᱳ ᱠᱚ ᱵᱟᱵᱟ ᱠᱚ ᱟᱹᱰᱤ ᱫᱟᱞ ᱫᱟᱞ ᱪᱩᱴᱤᱭᱟ ᱦᱟᱨᱛᱟ ᱠᱚ ᱪᱷᱟᱲᱟᱣ᱾ ᱛᱚᱵᱮ ᱜᱟᱭᱤᱡ, ᱯᱷᱟᱭᱱᱟᱞᱤ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱫᱚ ᱢᱮᱰᱟᱢ ᱯᱮᱲᱟ ᱢᱟᱹᱭ ᱮᱜᱮᱨ ᱮᱜᱮᱨ ᱛᱮ ᱵᱟ ᱡᱩᱫᱤ ᱛᱟᱦᱞᱮ ᱛᱚᱲᱟ ᱵᱟᱠᱷᱨᱟ ᱦᱩᱲᱩᱭ ᱮᱨ ᱠᱟᱱᱟ᱾ ᱛᱚᱵᱮ ᱵᱚᱭᱦᱟ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱪᱟᱥ ᱠᱟᱹᱢᱤ ᱫᱚ ᱟᱹᱰᱤ ᱩᱨᱩ ᱞᱮᱠᱟ ᱟᱹᱴᱩ ᱯᱟᱹᱴᱩ, ᱢᱩᱡ ᱞᱮᱠᱟ ᱠᱩᱨᱩᱢᱩᱴᱩ ᱪᱷᱩᱴᱟᱹᱣ ᱦᱩᱭᱩᱜᱼᱟ᱾